ᱤᱧ ᱵᱚᱠᱟ ᱞᱮᱠᱟ ᱩᱱᱤᱧ ᱢᱤᱥ ᱫᱮ ᱠᱟᱱ ᱛᱟᱦᱮᱱᱚᱜᱼᱟ, ᱚᱠᱚᱭ ᱤᱧᱟᱹᱜ ᱠᱟᱛᱷᱟ ᱵᱷᱩᱞ ᱠᱟᱛᱮ ᱦᱚᱸ ᱵᱟᱭ ᱜᱩᱱᱟᱹᱱᱚᱜ ᱠᱟᱱᱟ᱾ ᱠᱚᱥᱴᱚ ᱫᱚ ᱛᱤᱥ ᱦᱚᱸ ᱵᱟᱝ ᱠᱚᱢᱚᱜᱼᱟ, ᱵᱚᱨᱚᱝ ᱫᱤᱱ ᱫᱤᱱ ᱛᱮ ᱥᱟᱦᱟᱣ ᱠᱷᱚᱢᱚᱛᱟ ᱵᱟᱹᱲᱛᱤ ᱪᱟᱞᱟᱜᱼᱟ᱾ ᱡᱚᱠᱷᱚᱱ ᱡᱟᱦᱟᱸᱭ ᱪᱮᱛᱟᱱ ᱨᱮ ᱫᱩᱞᱟᱹᱲ ᱵᱟᱹᱲᱛᱤᱜᱼᱟ, ᱩᱱ ᱥᱚᱢᱚᱭ ᱫᱩᱞᱟᱹᱲ ᱨᱮ ᱥᱩᱠ ᱠᱷᱚᱱ ᱫᱩᱠ ᱜᱮ ᱰᱷᱮᱨᱚᱜᱼᱟ᱾ ᱢᱮᱫ ᱨᱮ ᱢᱮᱫ ᱫᱟᱜ ᱫᱚ ᱩᱱ ᱥᱚᱢᱚᱭ ᱜᱮ ᱦᱤᱡᱩᱜᱼᱟ, ᱛᱤᱱ ᱥᱚᱢᱚᱭ ᱢᱚᱪᱟ ᱨᱮᱱᱟᱜ ᱠᱟᱛᱷᱟ ᱠᱚᱲᱟᱢ ᱨᱮ ᱞᱟᱜᱟᱣᱜᱼᱟ᱾ ᱪᱮᱫ ᱚᱫᱽᱵᱷᱩᱛ ᱡᱤᱭᱚᱱ, ᱵᱟᱝ ᱥᱮ? ᱜᱚᱡ ᱞᱮᱱᱠᱷᱟᱱᱮᱢ ᱡᱚᱛᱚ ᱦᱚᱲ ᱠᱚ ᱨᱟᱜᱟ, ᱟᱨ ᱡᱤᱣᱤᱫ ᱮᱢ ᱛᱟᱦᱮᱸ ᱞᱮᱱᱠᱷᱟᱱ ᱡᱚᱛᱚ ᱦᱚᱲ ᱠᱚ ᱨᱟᱜ ᱚᱪᱚ ᱢᱮᱭᱟ᱾ ᱡᱤᱭᱚᱱ ᱨᱮ ᱮᱢᱚᱱ ᱢᱤᱫ ᱦᱚᱲ ᱦᱚᱸ ᱵᱟᱹᱧ ᱧᱟᱢ ᱞᱮᱫ ᱠᱚᱣᱟ, ᱚᱠᱚᱭ ᱤᱧ, ᱤᱧ ᱞᱮᱠᱟᱭ ᱵᱩᱡᱷᱟᱹᱣᱤᱧᱟ᱾ ᱟᱢᱮᱢ ᱟᱫ ᱞᱮᱱᱠᱷᱟᱱ ᱟᱢᱤᱧ ᱥᱮᱸᱫᱽᱨᱟ ᱧᱟᱢ ᱠᱮᱢᱟ, ᱢᱮᱱᱠᱷᱟᱱ ᱟᱢ ᱢᱟᱢ ᱵᱚᱫᱚᱞ ᱟᱠᱟᱱᱟ᱾ ᱵᱟᱝ ᱵᱩᱡᱷᱟᱹᱣ ᱠᱟᱛᱮ ᱟᱢᱨᱮᱱ ᱯᱨᱤᱭᱚ ᱦᱚᱲ ᱵᱟᱹᱲᱤᱡ ᱟᱞᱚᱢ ᱵᱩᱡᱷᱟᱹᱣᱮᱭᱟ᱾ ᱦᱩᱭ ᱫᱟᱲᱮᱭᱟᱜᱼᱟ ᱫᱟᱱᱟᱝ ᱨᱮ ᱩᱱᱤ ᱦᱚᱸᱭ ᱨᱟᱜ ᱫᱟ ᱟᱢ ᱞᱟᱹᱜᱤᱫ᱾ ᱵᱮᱱᱟᱣᱮ ᱠᱷᱟᱱᱮᱢ ᱜᱩᱜᱚᱞ ᱞᱮᱠᱟᱱ ᱢᱤᱫᱴᱟᱝ ᱯᱷᱨᱮᱱᱰ ᱵᱮᱱᱟᱣᱮᱢ, ᱡᱟᱛᱮ ᱚᱨᱫᱷᱮᱠᱮᱢ ᱨᱚᱲ ᱞᱮᱠᱷᱟᱡ ᱜᱮ ᱯᱩᱨᱟᱹᱴᱟᱭ ᱵᱩᱡᱷᱟᱹᱣ ᱛᱟᱢ᱾ ᱢᱤᱫᱴᱟᱝ ᱵᱟᱥᱛᱚᱵ ᱠᱟᱛᱷᱟ, ᱡᱚᱠᱷᱚᱱ ᱡᱟᱦᱟᱸᱭ ᱟᱢ ᱵᱟᱹᱜᱤ ᱠᱟᱛᱮ ᱮ ᱪᱟᱞᱟᱜᱼᱟ, ᱩᱱ ᱥᱚᱢᱚᱭ ᱩᱱᱤ ᱠᱷᱟᱹᱞᱤ ᱟᱡ ᱫᱚ ᱵᱟᱭ ᱪᱟᱞᱟᱜᱼᱟ, ᱥᱚᱸᱜᱮ ᱥᱚᱸᱜᱮ ᱟᱢᱟᱜ ᱞᱟᱸᱫᱟ ᱦᱚᱸᱭ ᱤᱫᱤ ᱛᱚᱨᱟᱭᱟ᱾ ᱟᱫᱷᱚᱢ ᱦᱚᱲ ᱫᱚ ᱢᱳᱢᱵᱟᱹᱛᱤ ᱞᱮᱠᱟ ᱠᱚ ᱦᱩᱭᱩᱜᱼᱟ, ᱡᱚᱛᱚ ᱦᱚᱲ ᱢᱟᱨᱥᱟᱞ ᱢᱟᱨᱥᱟᱞ ᱛᱮ ᱱᱤᱡᱮ ᱜᱮᱠᱚ ᱪᱟᱵᱟ ᱩᱛᱟᱹᱨᱚᱜᱼᱟ᱾ ᱡᱤᱭᱚᱱ ᱦᱚᱸ ᱯᱩᱛᱷᱤ ᱨᱮᱱᱟᱜ ᱥᱟᱠᱟᱢ ᱞᱮᱠᱟ, ᱫᱚᱥᱟᱨ ᱥᱟᱠᱟᱢ ᱨᱮ ᱪᱮᱫ ᱚᱞ ᱟᱠᱟᱱᱟ, ᱚᱠᱚᱭ ᱦᱚᱸ ᱵᱟᱠᱚ ᱵᱟᱰᱟᱭᱟ᱾ ᱢᱚᱱᱮ ᱟᱞᱚᱢ ᱠᱟᱹᱦᱤᱥ ᱛᱟᱢᱟ᱾ ᱚᱠᱚᱭᱮ ᱵᱟᱹᱜᱤ ᱟᱠᱟᱫ ᱢᱮᱭᱟ, ᱩᱱᱤ ᱵᱟᱹᱜᱤ ᱚᱪᱚᱣᱟᱭ ᱢᱮ᱾ ᱪᱮᱫᱟᱜ ᱥᱮ ᱚᱠᱚᱭᱟᱜ ᱵᱤᱪᱟᱹᱨ ᱟᱫᱟᱞᱚᱛ ᱵᱟᱭ ᱵᱤᱪᱟᱹᱨ ᱫᱟᱲᱮᱭᱟᱜᱼᱟ, ᱩᱱᱤᱭᱟᱜ ᱵᱤᱪᱟᱹᱨ ᱥᱚᱢᱚᱭᱮ ᱵᱤᱪᱟᱹᱨᱟ᱾ ᱟᱨ ᱡᱚᱠᱷᱚᱱ ᱥᱚᱢᱚᱭ ᱵᱤᱪᱟᱹᱨᱟ, ᱩᱱ ᱥᱚᱢᱚᱭ ᱥᱟᱹᱠᱷᱤ ᱯᱨᱚᱢᱟᱱ ᱨᱮᱱᱟᱜ ᱫᱚ ᱫᱚᱨᱠᱟᱨ ᱵᱟᱝ ᱞᱟᱜᱟᱜᱼᱟ᱾ ᱥᱟᱹᱨᱤᱜᱮ, ᱥᱟᱹᱨᱤ ᱢᱮᱱᱛᱮ ᱫᱚ ᱚᱠᱚᱭ ᱦᱚᱸ ᱵᱟᱠᱚ ᱵᱚᱫᱚᱞᱚᱜᱼᱟ᱾ ᱯᱨᱚᱭᱳᱡᱚᱱ ᱯᱩᱨᱟᱹᱣ ᱞᱮᱱᱠᱷᱟᱱ ᱥᱮ ᱱᱟᱣᱟ ᱡᱟᱦᱟᱸᱭᱮ ᱧᱟᱢ ᱞᱮᱠᱷᱟᱱ, ᱟᱭᱟᱜ ᱟᱥᱚᱞ ᱨᱩᱯᱮ ᱩᱫᱩᱜ ᱟᱢᱟ᱾ ᱟᱨ ᱟᱢ ᱵᱚᱠᱟ ᱞᱮᱠᱟ ᱩᱱᱤᱭᱟᱜ ᱵᱚᱫᱚᱞᱚᱜ ᱨᱮᱱᱟᱜ ᱠᱟᱨᱚᱱ ᱥᱮᱸᱫᱽᱨᱟ ᱛᱮᱜᱮᱢ ᱛᱟᱦᱮᱱᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱢᱤᱫᱴᱮᱡ ᱠᱟᱛᱷᱟ, ᱩᱱᱟᱹᱜ ᱫᱤᱱ ᱠᱷᱚᱱᱟᱜ ᱵᱷᱤᱰᱤᱭᱳᱧ ᱵᱮᱱᱟᱣ ᱫᱟ, ᱢᱮᱱᱠᱷᱟᱱ ᱵᱷᱤᱰᱤᱭᱳ ᱨᱮ ᱢᱤᱫᱴᱮᱡ ᱦᱚᱸ ᱵᱟᱯᱮ ᱠᱚᱢᱮᱱᱴ ᱫᱟ, ᱵᱟᱝ ᱫᱚ ᱢᱚᱡᱽ, ᱵᱟᱝ ᱫᱚ ᱵᱟᱹᱲᱤᱡ, ᱵᱟᱝ ᱫᱚ ᱪᱮᱫ ᱞᱮᱠᱟᱱ ᱵᱷᱤᱰᱤᱭᱳ ᱯᱮ ᱠᱷᱚᱡᱚᱜ ᱠᱟᱱ᱾ ᱤᱧ ᱟᱥᱚᱜᱼᱟ ᱱᱤᱭᱟᱹ ᱵᱷᱤᱰᱤᱭᱳ ᱨᱮ ᱟᱯᱮ ᱚᱵᱚᱥᱥᱳᱭ ᱯᱮ ᱠᱚᱢᱮᱱᱴᱟ᱾ ᱛᱚᱵᱮ ᱢᱚᱡᱽ ᱜᱮ ᱛᱟᱦᱮᱱ ᱯᱮ, ᱟᱨᱦᱚᱸ ᱵᱚᱱ ᱧᱟᱯᱟᱢᱟ ᱯᱚᱨᱮ ᱨᱮᱱᱟᱜ ᱵᱷᱤᱰᱤᱭᱳ ᱨᱮ᱾